ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱜᱩᱣᱟᱦᱟᱴᱤ ᱥᱨᱤᱢᱚᱱᱛᱚ ᱥᱚᱝᱠᱚᱨᱫᱮᱵ ᱠᱚᱞᱟᱠᱷᱮᱛᱨᱚ ᱨᱮ ᱢᱤᱱᱟᱹᱧᱟ᱾ ᱟᱨ ᱱᱚᱰᱮ ᱯᱮ ᱧᱮᱞ ᱮᱫᱟ, ᱟᱹᱰᱤ ᱰᱷᱮᱨ ᱦᱚᱲ ᱱᱚᱰᱮ ᱠᱚ ᱡᱟᱨᱣᱟ ᱟᱠᱟᱱᱟ᱾ ᱠᱟᱨᱚᱱ ᱫᱚ ᱱᱚᱣᱟ ᱤᱭᱟᱹ ᱛᱮᱜᱮ ᱡᱮ ᱛᱤᱦᱤᱧ ᱫᱚ ᱥᱟᱱᱛᱟᱞ ᱠᱚᱣᱟᱜ ᱢᱤᱫᱴᱮᱡ ᱦᱩᱞ ᱫᱤᱵᱚᱥ ᱠᱟᱱᱟ, ᱦᱩᱞ ᱢᱟᱦᱟ᱾ ᱠᱟᱨᱚᱱ ᱚᱠᱚᱭ ᱫᱚ ᱟᱵᱚ ᱥᱟᱱᱛᱟᱞ ᱠᱚᱨᱮᱱ ᱵᱤᱨ ᱠᱤᱱ ᱛᱟᱦᱮᱸ ᱠᱟᱱ, ᱥᱤᱫᱟᱹ ᱠᱟᱹᱱᱩ, ᱟᱨ ᱚᱱᱮ ᱩᱱᱠᱤᱱ ᱫᱚ ᱤᱝᱨᱮᱡᱽ ᱥᱚᱨᱠᱟᱨ ᱛᱩᱞᱩᱡ ᱠᱤᱱ ᱞᱟᱹᱲᱦᱟᱹᱭ ᱞᱮᱱᱟ ᱟᱵᱚ ᱵᱷᱟᱨᱚᱛ ᱨᱮᱱ ᱦᱚᱲ ᱠᱚ ᱞᱟᱹᱜᱤᱫ ᱛᱮ᱾ ᱟᱨ ᱩᱱᱠᱤᱱᱟᱜ ᱜᱩᱨ ᱢᱟᱦᱟ ᱜᱮ ᱛᱤᱦᱤᱧ ᱫᱚ ᱢᱟᱱᱟᱜ ᱠᱟᱱᱟ, ᱚᱠᱟ ᱫᱚ ᱩᱱᱠᱤᱱ ᱠᱤᱱ ᱞᱟᱹᱲᱦᱟᱹᱭ ᱞᱮᱱ 1855 ᱟᱨ 56 ᱨᱮ᱾ ᱟᱨ ᱚᱱᱟ ᱫᱤᱱ ᱛᱤᱦᱤᱧ ᱫᱚ ᱟᱥᱟᱢ ᱨᱮᱱ ᱥᱟᱱᱛᱟᱞ ᱠᱚᱫᱚ ᱜᱩᱣᱟᱦᱟᱴᱤ ᱥᱨᱤᱢᱚᱱᱛᱚ ᱥᱚᱝᱠᱚᱨᱫᱮᱵ ᱠᱚᱞᱟᱠᱷᱮᱛᱨᱚ ᱨᱮᱠᱚ ᱢᱟᱱᱟᱣᱮᱫ ᱠᱟᱱᱟ᱾ ᱟᱫᱚ ᱵᱚᱱ ᱧᱮᱞ ᱠᱚᱣᱟ ᱡᱮ ᱛᱤᱱᱟᱹᱜ ᱰᱷᱮᱨ ᱦᱚᱲ ᱱᱚᱰᱮ ᱠᱚ ᱡᱟᱨᱣᱟ ᱞᱮᱱᱟ᱾ ᱟᱥᱟᱢ ᱨᱮᱭᱟᱜ ᱢᱤᱢᱤᱫ ᱡᱤᱞᱟᱹ ᱠᱷᱚᱱ, ᱩᱫᱟᱞᱜᱩᱲᱤ, ᱪᱤᱨᱟᱝ, ᱵᱟᱠᱥᱟ, ᱠᱳᱠᱨᱟᱡᱷᱟᱨ, ᱜᱳᱣᱟᱞᱯᱟᱲᱟ ᱟᱨ ᱚᱱᱠᱟᱜᱮ ᱜᱚᱥᱟᱭᱜᱟᱸᱣ, ᱟᱨ ᱦᱟᱱᱛᱮ ᱥᱳᱱᱤᱛᱯᱩᱨ, ᱰᱤᱵᱽᱨᱩᱜᱚᱲ, ᱛᱤᱱᱥᱩᱠᱤᱭᱟ ᱟᱨ ᱚᱱᱠᱟ ᱟᱥᱟᱢ ᱨᱮ ᱢᱤᱢᱤᱫ ᱡᱤᱞᱟᱹ ᱠᱚᱨᱮ ᱠᱷᱚᱱ ᱟᱹᱰᱤ ᱩᱛᱟᱹᱨ ᱦᱚᱲ ᱠᱚ ᱡᱟᱨᱣᱟ ᱟᱠᱟᱱᱟ᱾ ᱛᱚᱵᱮ ᱦᱚᱲ ᱧᱮᱞ ᱛᱮᱜᱮ ᱵᱚᱱ ᱚᱱᱩᱢᱟᱱ ᱫᱟᱲᱮᱭᱟᱜ ᱠᱟᱱᱟ ᱛᱤᱱᱟᱹᱜ ᱰᱷᱮᱨ ᱦᱚᱲ ᱠᱚ ᱡᱟᱨᱣᱟ ᱟᱠᱟᱱᱟ᱾ ᱱᱚᱜᱼᱚᱭ ᱵᱟᱨᱦᱮ ᱠᱚᱨᱮ ᱜᱮ ᱟᱹᱰᱤ ᱰᱷᱮᱨ ᱦᱚᱲ ᱵᱟᱵᱚᱱ ᱧᱮᱞ ᱠᱚᱣᱟ ᱪᱮᱫ ᱞᱮᱠᱟ ᱠᱚ ᱡᱟᱨᱣᱟ ᱠᱟᱱᱟ᱾ ᱡᱩᱫᱤ ᱦᱚᱸ ᱡᱷᱟᱨᱞᱟ ᱡᱷᱟᱹᱨᱞᱤ ᱥᱤᱛᱩᱝ ᱠᱟᱱ, ᱢᱮᱱᱠᱷᱟᱱ ᱮᱱᱦᱚᱸ ᱚᱱᱠᱟ ᱜᱮ ᱦᱚᱲ ᱠᱚ ᱡᱟᱨᱣᱟ ᱠᱟᱱᱟ᱾ ᱟᱨ ᱟᱹᱰᱤ ᱩᱛᱟᱹᱨ ᱦᱚᱲ ᱫᱚ ᱵᱷᱤᱛᱨᱤ ᱨᱮᱠᱚ ᱵᱚᱞᱚ ᱟᱠᱟᱱᱟ, ᱚᱠᱟ ᱫᱚ ᱢᱤᱴᱤᱝ ᱦᱚᱞ ᱨᱮ ᱢᱤᱴᱤᱝ ᱥᱮᱱᱚᱜ ᱠᱟᱱᱟ᱾ ᱟᱨ ᱟᱹᱰᱤ ᱩᱛᱟᱹᱨ ᱦᱚᱲ ᱫᱚ ᱵᱟᱨᱦᱮ ᱠᱚᱨᱮ ᱠᱚ ᱴᱟᱭᱤᱢ ᱯᱟᱥ ᱮᱫᱟ ᱟᱨ ᱵᱟᱨᱦᱮ ᱠᱚᱨᱮ ᱠᱚ ᱫᱟᱬᱟ ᱵᱟᱲᱟᱭ ᱠᱟᱱᱟ᱾ ᱚᱱᱟ ᱟᱵᱚ ᱵᱚᱱ ᱧᱮᱞ ᱫᱟᱲᱮᱭᱟᱠᱚ ᱠᱟᱱᱟ ᱡᱮ ᱱᱚᱝᱠᱟᱱᱟᱜ ᱯᱨᱳᱜᱨᱟᱢ ᱫᱚ ᱜᱩᱣᱟᱦᱟᱴᱤ ᱨᱮ ᱥᱟᱱᱛᱟᱲ ᱠᱚᱫᱚ ᱛᱤᱥ ᱦᱚᱸ ᱵᱟᱠᱚ ᱦᱩᱭ ᱦᱚᱪᱚ ᱠᱟᱫᱟ᱾ ᱟᱨ ᱟᱥᱟᱢ ᱨᱮ ᱱᱚᱣᱟ ᱫᱚ ᱯᱟᱹᱦᱤᱞ ᱫᱷᱟᱣ ᱨᱮᱭᱟᱜ ᱯᱨᱳᱜᱨᱟᱢ ᱠᱟᱱᱟ ᱡᱮ ᱱᱚᱣᱟ ᱦᱩᱞ ᱫᱤᱵᱚᱥ ᱱᱤᱭᱟᱹ ᱟᱥᱟᱢ ᱨᱮᱱ ᱥᱟᱱᱛᱟᱲ ᱠᱚᱫᱚ ᱛᱮᱦᱮᱧ ᱯᱟᱹᱦᱤᱞ ᱫᱷᱟᱣ ᱠᱚ ᱢᱟᱱᱟᱣ ᱠᱟᱫᱟ ᱱᱚᱣᱟ ᱜᱩᱣᱟᱦᱟᱴᱤ ᱨᱮ᱾ ᱟᱨ ᱱᱚᱝᱠᱟᱱᱟᱜ ᱫᱚ ᱯᱟᱥᱮᱡ ᱟᱥᱟᱢ ᱨᱮ ᱵᱟᱝ ᱦᱩᱭ ᱠᱟᱱᱟ ᱱᱚᱝᱠᱟᱱᱟᱜ ᱡᱟᱨᱣᱟᱜ ᱫᱚ᱾ ᱟᱫᱚ ᱛᱮᱦᱮᱧ ᱵᱚᱱ ᱧᱮᱞ ᱮᱫᱟ ᱡᱮ ᱟᱥᱟᱢ ᱨᱮᱱ ᱟᱹᱰᱤ ᱩᱛᱟᱹᱨ ᱦᱚᱲ ᱠᱚ, ᱥᱟᱱᱛᱟᱲ ᱦᱚᱲ ᱠᱚ ᱱᱚᱰᱮ ᱦᱮᱡ ᱠᱟᱛᱮ ᱟᱭᱢᱟ ᱡᱟᱭᱜᱟ ᱠᱷᱚᱱ ᱠᱚ ᱦᱮᱡ ᱠᱟᱱᱟ ᱟᱨ ᱠᱚ ᱢᱟᱱᱟᱣ ᱠᱟᱱᱟ᱾ ᱟᱨᱦᱚᱸ ᱞᱟᱦᱟ ᱥᱮᱫ ᱤᱧ ᱥᱮᱱ ᱤᱫᱤᱜᱼᱟ ᱟᱨᱤᱧ ᱧᱮᱞ ᱦᱚᱪᱚ ᱵᱚᱱᱟ ᱡᱮ ᱚᱱᱛᱮ ᱛᱤᱱᱟᱹᱜ ᱜᱟᱱ ᱢᱮᱱᱟᱜ ᱠᱚᱣᱟ᱾ ᱛᱚ ᱱᱚᱜᱼᱚᱭ ᱱᱚᱛᱮ ᱦᱚᱸᱵᱚᱱ ᱧᱮᱞ ᱫᱟᱲᱮᱭᱟᱠᱚ ᱠᱟᱱᱟ, ᱟᱹᱰᱤ ᱰᱷᱮᱨ ᱜᱮ ᱢᱮᱱᱟᱜ ᱠᱚᱣᱟ᱾ ᱟᱨ ᱱᱚᱛᱮ ᱦᱚᱸ ᱚᱱᱠᱟ ᱜᱮᱠᱚ ᱡᱟᱨᱣᱟ ᱟᱠᱟᱱᱟ᱾ ᱟᱨ ᱱᱚᱣᱟ ᱠᱚᱞᱟᱠᱷᱮᱛᱨᱚ ᱨᱮᱭᱟᱜ ᱵᱮᱲᱦᱟᱭ ᱛᱮ ᱱᱚᱣᱟ ᱠᱚᱢᱯᱟᱣᱩᱱᱰ ᱵᱷᱤᱛᱨᱤ ᱨᱮ ᱟᱹᱰᱤ ᱩᱛᱟᱹᱨ ᱦᱟᱡᱟᱨ ᱦᱟᱡᱟᱨ ᱦᱚᱲ ᱜᱮᱠᱚ ᱡᱟᱨᱣᱟ ᱟᱠᱟᱱᱟ᱾ ᱯᱮ ᱧᱮᱞᱮᱫ ᱠᱚᱣᱟ᱾ ᱛᱚ ᱱᱚᱣᱟ ᱦᱩᱞ ᱫᱤᱵᱚᱥ ᱫᱚ ᱜᱩᱣᱟᱦᱟᱴᱤ ᱨᱮ ᱛᱤᱦᱤᱧ ᱜᱮ ᱯᱟᱹᱦᱤᱞ ᱫᱷᱟᱣ ᱢᱟᱱᱟᱣ ᱠᱟᱱᱟ᱾ ᱮᱴᱟᱜ ᱮᱴᱟᱜ ᱯᱨᱳᱜᱨᱟᱢ ᱨᱮ ᱱᱚᱝᱠᱟ ᱡᱟᱨᱣᱟ ᱦᱩᱭ ᱠᱟᱱ ᱨᱮᱦᱚᱸ, ᱢᱮᱱᱠᱷᱟᱱ ᱦᱩᱞ ᱫᱤᱵᱚᱥ ᱨᱮ ᱟᱥᱟᱢ ᱨᱮᱱ ᱠᱚᱫᱚ, ᱦᱚᱲ ᱠᱚᱫᱚ ᱱᱚᱝᱠᱟ ᱵᱟᱵᱚᱱ ᱡᱟᱨᱣᱟ ᱠᱟᱱ ᱛᱟᱦᱮᱱᱟ, ᱟᱨ ᱛᱤᱦᱤᱧ ᱫᱚ ᱟᱹᱰᱤ ᱰᱷᱮᱨ ᱵᱚᱱ ᱡᱟᱨᱣᱟ ᱠᱟᱱᱟ᱾ ᱟᱨ ᱱᱚᱰᱮ ᱵᱚᱱ ᱧᱮᱞ ᱮᱫᱟ ᱞᱩᱝᱜᱤ ᱯᱟᱹᱧᱪᱤ ᱥᱮ ᱢᱤᱫ ᱵᱟᱨ ᱫᱚᱠᱟᱱ ᱠᱚ ᱢᱮᱱᱟᱜᱼᱟ, ᱟᱨ ᱱᱚᱰᱮ ᱦᱚᱸ ᱠᱤᱨᱤᱧ ᱟᱹᱠᱷᱨᱤᱧ ᱦᱚᱸ ᱦᱩᱭᱩᱜ ᱠᱟᱱᱟ᱾ ᱛᱚᱵᱮ ᱟᱵᱚ ᱵᱚᱱ ᱵᱩᱡᱷᱟᱹᱣᱟ, ᱛᱤᱦᱤᱧ ᱥᱟᱹᱨᱤᱜᱮ ᱟᱵᱚ ᱥᱟᱱᱛᱟᱲ ᱠᱚᱫᱚ ᱛᱷᱚᱲᱟ ᱜᱟᱱ ᱨᱮᱦᱚᱸ ᱵᱚᱱ ᱡᱟᱜᱚᱨᱚᱱ ᱠᱟᱱᱟ ᱞᱟᱦᱟᱛᱮ ᱠᱷᱚᱱ, ᱟᱨ ᱵᱚᱱ ᱮᱵᱷᱮᱱᱚᱜᱼᱟ ᱡᱮ ᱛᱤᱦᱤᱧ ᱚᱠᱚᱭ ᱫᱚ ᱥᱤᱫᱩ ᱠᱟᱹᱱᱦᱩ ᱟᱵᱚᱱ ᱞᱟᱹᱜᱤᱫ ᱛᱮ ᱤᱝᱨᱮᱡᱽ ᱥᱚᱨᱠᱟᱨ ᱛᱩᱞᱩᱡ ᱠᱤᱱ ᱞᱟᱹᱲᱦᱟᱹᱭᱮᱱ ᱟᱨ ᱟᱹᱠᱤᱱᱟᱜ ᱢᱟᱭᱟᱢ ᱠᱤᱱ ᱡᱚᱨᱚ ᱠᱮᱫ᱾ ᱟᱨ ᱱᱚᱜᱼᱚ ᱱᱚᱣᱟ ᱠᱚᱯᱮ ᱧᱮᱞᱮᱫ ᱠᱟᱱ, ᱱᱚᱣᱟ ᱠᱚᱫᱚ ᱟᱵᱚᱨᱮᱱ ᱠᱟᱹᱢᱤᱭᱟᱹ ᱠᱚᱣᱟᱜ ᱜᱟᱹᱰᱤ ᱠᱟᱱᱟ, ᱥᱮ ᱢᱤᱢᱤᱫ ᱟᱹᱭᱩᱨ ᱠᱚ, ᱞᱤᱰᱟᱨ ᱠᱚᱠᱚ ᱦᱮᱡ ᱠᱟᱱ, ᱩᱱᱠᱩ ᱠᱚᱣᱟᱜ ᱜᱟᱹᱰᱤ ᱠᱟᱱᱟ᱾ ᱛᱚᱵᱮ ᱵᱚᱱ ᱧᱮᱞᱟ ᱡᱮ ᱟᱵᱚᱨᱮᱱ ᱦᱚᱲ ᱠᱚ ᱛᱤᱱᱟᱹᱜ ᱠᱚᱥᱴᱚ ᱠᱟᱛᱮ ᱱᱚᱰᱮ ᱠᱚ ᱦᱮᱡ ᱠᱟᱱ ᱛᱟᱵᱚᱱᱟ, ᱱᱩᱠᱩ ᱯᱮ ᱧᱮᱞ ᱫᱟᱲᱮᱭᱟᱠᱚ ᱠᱟᱱᱟ᱾ ᱱᱚᱜᱼᱚᱭ ᱱᱚᱣᱟ ᱠᱚᱨᱮ ᱠᱚ ᱫᱟᱬᱟ ᱵᱟᱲᱟᱭ ᱠᱟᱱᱟ᱾ ᱚᱠᱚᱭ ᱫᱚ ᱨᱟᱹᱥᱠᱟᱹ ᱛᱮᱠᱚ ᱦᱮᱡ ᱠᱟᱱᱟ, ᱟᱨ ᱚᱠᱚᱭ ᱫᱚ ᱱᱚᱣᱟ ᱦᱩᱞ ᱫᱤᱵᱚᱥ ᱢᱟᱱᱟᱣ ᱞᱟᱹᱜᱤᱫ ᱠᱚ ᱦᱮᱡ ᱠᱟᱱᱟ, ᱟᱨ ᱚᱠᱚᱭ ᱫᱚ ᱱᱤᱭᱚᱢ ᱯᱩᱨᱟᱹᱣ ᱨᱟᱹᱥᱠᱟᱹ ᱛᱮ᱾ ᱛᱚᱵᱮ ᱱᱚᱣᱟ ᱦᱳᱴᱮᱞ ᱥᱮᱫ ᱤᱧ ᱦᱮᱡ ᱠᱟᱱᱟ᱾ ᱱᱚᱣᱟ ᱦᱳᱴᱮᱞ ᱨᱮᱦᱚᱸᱧ ᱧᱮᱞᱮᱫ ᱠᱚᱣᱟ ᱮᱠᱫᱚᱢ ᱯᱷᱩᱞ ᱜᱮᱭᱟ᱾ ᱪᱤᱞᱤ ᱠᱚᱫᱚ ᱢᱤᱴᱤᱝ ᱦᱚᱞ ᱨᱮ ᱢᱮᱱᱟᱜ ᱠᱚᱣᱟ, ᱪᱤᱞᱤ ᱠᱚᱫᱚ ᱠᱚ ᱫᱟᱬᱟ ᱵᱟᱲᱟᱭ ᱠᱟᱱᱟ, ᱟᱨ ᱪᱤᱞᱤ ᱠᱚᱫᱚ ᱱᱚᱣᱟ ᱦᱳᱴᱮᱞ ᱠᱚᱨᱮ, ᱫᱚᱠᱟᱱ ᱠᱚᱨᱮ ᱠᱚ ᱵᱚᱞᱚ ᱠᱟᱱᱟ᱾ ᱱᱚᱜᱼᱚᱭ ᱵᱚᱱ ᱧᱮᱞᱮᱫ ᱠᱚ ᱠᱟᱱᱟ ᱛᱤᱱᱟᱹᱜ ᱰᱷᱮᱨ ᱦᱚᱲ ᱡᱮ ᱱᱚᱣᱟ ᱫᱚᱠᱟᱱ ᱠᱚᱨᱮ ᱥᱮ ᱱᱚᱣᱟ ᱰᱟᱦᱟᱨ ᱠᱚᱨᱮ ᱱᱩᱠᱩ ᱠᱚ ᱫᱟᱬᱟ ᱵᱟᱲᱟᱭ ᱠᱟᱱ ᱟᱹᱰᱤ ᱩᱛᱟᱹᱨ ᱦᱚᱲ ᱜᱮ ᱵᱚᱱ ᱧᱮᱞ ᱫᱟᱲᱮᱭᱟᱠᱚ ᱠᱟᱱᱟ᱾ ᱛᱚᱵᱮ ᱟᱨᱦᱚᱸ ᱞᱟᱦᱟ ᱥᱮᱫ ᱤᱧ ᱥᱮᱱ ᱤᱫᱤᱜ ᱠᱟᱱᱟ, ᱵᱚᱱ ᱧᱮᱞ ᱠᱚᱣᱟ, ᱧᱮᱞ ᱦᱚᱪᱚ ᱵᱚᱱᱟᱹᱧ ᱡᱮ ᱚᱱᱛᱮ ᱞᱟᱦᱟ ᱥᱮᱫ ᱤᱧ ᱥᱮᱱ ᱤᱫᱤᱜ ᱠᱟᱱᱟ, ᱚᱱᱛᱮ ᱨᱮ ᱟᱨ ᱛᱤᱱᱟᱹᱜ ᱦᱚᱲ ᱢᱮᱱᱟᱜ ᱠᱚᱣᱟ ᱰᱟᱦᱟᱨ ᱥᱮᱫ ᱨᱮ᱾ ᱟᱫᱚ ᱫᱮᱞᱟ ᱧᱮᱞ ᱵᱷᱮᱫ ᱨᱮᱜᱮ ᱵᱚᱱ ᱛᱟᱦᱮᱱᱟ, ᱞᱟᱦᱟ ᱥᱮᱫ ᱵᱷᱤᱰᱤᱭᱳ ᱵᱚᱱ ᱧᱮᱞ ᱤᱫᱤᱭᱟ, ᱧᱮᱞ ᱦᱚᱪᱚ ᱵᱚᱱᱟᱹᱧ ᱰᱟᱦᱟᱨ ᱨᱮ ᱛᱤᱱᱟᱹᱜ ᱦᱚᱲ ᱠᱚ ᱦᱮᱡ ᱠᱟᱱᱟ᱾ ᱚᱱᱮᱧ ᱢᱮᱱ ᱠᱮᱫ ᱞᱮᱠᱟ, ᱚᱠᱚᱭ ᱫᱚ ᱨᱟᱹᱥᱠᱟᱹ ᱛᱮ, ᱚᱠᱚᱭ ᱠᱚᱲᱟ ᱠᱚᱫᱚ ᱠᱩᱲᱤ ᱧᱮᱞ, ᱠᱩᱲᱤ ᱠᱚᱫᱚ ᱠᱚᱲᱟ ᱧᱮᱞ, ᱟᱨ ᱚᱠᱚᱭ ᱠᱚᱫᱚ ᱱᱚᱣᱟ ᱦᱩᱞ ᱫᱤᱵᱚᱥ ᱢᱟᱱᱟᱣ᱾ ᱱᱚᱜᱼᱚᱭ ᱯᱮ ᱧᱮᱞᱮᱫ ᱠᱚᱣᱟ, ᱱᱚᱣᱟ ᱰᱟᱦᱟᱨ ᱨᱮᱦᱚᱸ ᱩᱱᱟᱹᱜ ᱜᱮ ᱢᱮᱱᱟᱜ ᱠᱚᱣᱟ, ᱢᱮᱱ ᱨᱳᱰ ᱨᱮ ᱦᱚᱸ ᱩᱱᱟᱹᱜ ᱰᱷᱮᱨ ᱜᱮ ᱦᱚᱲ᱾ ᱵᱟᱯ ᱨᱮ! ᱛᱚᱵᱮ ᱚᱱᱟ ᱥᱮᱫ ᱛᱮ ᱛᱮᱦᱮᱧ ᱵᱚᱱ ᱥᱚᱨᱠᱟᱨ ᱥᱮ ᱱᱚᱣᱟ ᱜᱩᱣᱟᱦᱟᱴᱤ ᱨᱮᱱ ᱦᱚᱲ ᱠᱚᱠᱚ ᱵᱩᱡᱷᱟᱹᱣ ᱫᱟᱲᱮᱭᱟᱜ ᱠᱟᱱᱟ ᱡᱮ ᱥᱟᱱᱛᱟᱞ ᱫᱚᱠᱚ ᱚᱠᱚᱭ ᱠᱟᱱᱟ᱾ ᱥᱟᱹᱨᱤᱜᱮ ᱥᱟᱱᱛᱟᱞ ᱠᱚᱦᱚᱸ ᱨᱮᱸᱜᱮᱡ ᱢᱮᱱᱟᱜ ᱛᱟᱠᱚᱣᱟ᱾ ᱱᱚᱜᱼᱚᱭ ᱧᱮᱞᱮᱫ ᱠᱚᱣᱟ ᱯᱮ ᱰᱟᱦᱟᱨ ᱨᱮ, ᱛᱤᱦᱤᱧ ᱜᱩᱣᱟᱦᱟᱴᱤ ᱨᱮᱱ ᱦᱚᱲ ᱠᱚᱫᱚ ᱛᱤᱦᱤᱧ ᱟᱵᱚ ᱥᱟᱱᱛᱟᱞ ᱠᱚᱠᱚ ᱧᱮᱞ ᱩᱨᱩᱢ ᱟᱠᱟᱫ ᱵᱚᱱᱟ ᱡᱮ ᱥᱟᱱᱛᱟᱞ ᱠᱚᱫᱚ ᱱᱚᱝᱠᱟᱱ ᱠᱚ ᱟᱨ ᱱᱚᱝᱠᱟᱱᱟᱜ ᱰᱨᱮᱥ ᱠᱚᱠᱚ ᱞᱟᱫᱮᱭᱟ, ᱱᱚᱝᱠᱟᱱᱟᱜ ᱞᱩᱝᱜᱤ ᱯᱟᱹᱧᱪᱤ ᱢᱮᱱᱟᱜ ᱛᱟᱠᱚᱣᱟ, ᱟᱨ ᱚᱱᱟ ᱛᱤᱦᱤᱧ ᱠᱚ ᱧᱮᱞ ᱩᱨᱩᱢ ᱠᱟᱱᱟ᱾ ᱛᱤᱦᱤᱧ ᱟᱧ ᱧᱮᱞ ᱦᱚᱪᱚ ᱵᱚᱱᱟᱹᱧ, ᱚᱱᱛᱮ ᱞᱟᱦᱟ ᱥᱮᱫ ᱜᱤᱧ ᱥᱮᱱ ᱤᱫᱤᱜ ᱠᱟᱱᱟ᱾ ᱟᱹᱰᱤ ᱰᱷᱮᱨ ᱦᱚᱲ ᱱᱚᱰᱮ ᱢᱮᱱᱟᱜ ᱠᱚᱣᱟ᱾ ᱱᱚᱰᱮ ᱦᱚᱸ ᱢᱤᱴᱤᱝ ᱦᱚᱞ ᱨᱮ ᱩᱱᱟᱹᱜ ᱫᱚ 10,000 ᱜᱟᱱ, ᱢᱮᱛᱟᱜ ᱢᱮ 10,000 ᱜᱟᱱ ᱢᱮᱱᱟᱜ ᱠᱚᱣᱟ, ᱟᱨ ᱵᱟᱨᱦᱮ ᱨᱮᱦᱚᱸ ᱩᱱᱟᱹᱜ ᱜᱮᱠᱚ ᱧᱮᱞᱚᱜᱚᱜ ᱠᱟᱱᱟ᱾ ᱢᱟ ᱧᱮᱞ ᱠᱚᱣᱟ ᱵᱚᱱ, ᱰᱟᱦᱟᱨ ᱠᱚᱨᱮ, ᱦᱳᱴᱮᱞ ᱠᱚᱨᱮ ᱟᱹᱰᱤ ᱩᱛᱟᱹᱨ ᱦᱚᱲ᱾ ᱛᱚᱵᱮ ᱱᱤᱛᱚᱜ ᱟᱨᱦᱚᱸ ᱫᱚᱠᱟᱱ ᱥᱮᱫ ᱵᱚᱱ ᱞᱟᱦᱟ ᱤᱫᱤᱜ ᱠᱟᱱᱟ᱾ ᱫᱚᱠᱟᱱ ᱨᱮᱦᱚᱸ ᱧᱮᱞ ᱠᱚᱣᱟ, ᱱᱚᱜᱼᱚᱭ ᱟᱹᱰᱤ ᱢᱚᱡᱽ ᱢᱚᱡᱽ ᱞᱟᱹᱰᱩ ᱠᱚ ᱧᱮᱞᱚᱜ ᱠᱟᱱᱟ᱾ ᱱᱚᱣᱟ ᱫᱚᱠᱟᱱ ᱨᱮ ᱡᱚᱢ ᱡᱤᱱᱤᱥ ᱟᱹᱰᱤ ᱢᱚᱡᱽ ᱢᱚᱡᱽ ᱢᱮᱱᱟᱜᱼᱟ᱾ ᱟᱨ ᱱᱚᱣᱟ ᱫᱚᱠᱟᱱ ᱨᱮᱦᱚᱸ ᱩᱱᱟᱹᱜ ᱜᱮ ᱵᱷᱤᱲ ᱦᱚᱲ, ᱮᱠᱫᱚᱢ ᱠᱟᱣᱩᱱᱴᱟᱨ ᱦᱚᱸ ᱟᱠᱵᱟᱠᱟᱣ ᱪᱟᱵᱟᱣ ᱠᱟᱱᱟ, ᱮᱢᱚᱜ ᱠᱚᱦᱚᱸ ᱠᱚ ᱟᱠᱵᱟᱠᱟᱣ ᱠᱟᱱᱟ᱾ ᱟᱨ ᱵᱚᱱ ᱧᱮᱞ ᱠᱚᱣᱟ ᱫᱚᱠᱟᱱ ᱨᱮᱦᱚᱸ ᱩᱱᱟᱹᱜ ᱜᱮ ᱠᱚ ᱵᱷᱤᱲ ᱠᱟᱫᱟ᱾ ᱟᱨ ᱛᱮᱦᱮᱧ ᱫᱚ ᱜᱩᱣᱟᱦᱟᱴᱤ ᱥᱟᱱᱛᱟᱞ ᱠᱚᱫᱚ ᱠᱚ ᱯᱮᱨᱮᱡ ᱠᱟᱫᱟ᱾ ᱛᱮᱦᱮᱧ ᱜᱩᱣᱟᱦᱟᱴᱤ ᱠᱚᱞᱟᱠᱷᱮᱛᱨᱚ ᱮᱨᱤᱭᱟ ᱫᱚ ᱥᱟᱱᱛᱟᱞ ᱦᱚᱲ ᱛᱮ ᱯᱮᱨᱮᱡ ᱟᱠᱟᱱᱟ᱾ ᱢᱟ ᱵᱚᱱ ᱧᱮᱞᱟ᱾ ᱛᱚᱵᱮ ᱱᱤᱛᱚᱜ ᱫᱚ ᱟᱨᱦᱚᱸ ᱢᱤᱴᱤᱝ ᱦᱚᱞ ᱥᱮᱫ ᱤᱧ ᱵᱚᱞᱚ ᱞᱮᱱ ᱜᱮ᱾ ᱛᱚ ᱱᱚᱸᱰᱮ ᱜᱤᱧ ᱫᱩᱲᱩᱵ ᱠᱟᱱᱟ᱾ ᱱᱚᱜᱼᱚᱭ ᱯᱮ ᱧᱮᱞ ᱮᱫᱟ, ᱢᱤᱴᱤᱝ ᱦᱚᱞ ᱨᱮᱦᱚᱸ ᱱᱚᱝᱠᱟ ᱜᱮ ᱦᱚᱲ ᱢᱮᱱᱟᱜ ᱠᱚᱣᱟ᱾ ᱱᱚᱜᱼᱚᱭ ᱤᱧ ᱞᱟᱦᱟ ᱨᱮᱦᱚᱸ ᱚᱛ ᱠᱚᱨᱮ ᱠᱚ ᱫᱩᱲᱩᱵ ᱠᱟᱱᱟ, ᱟᱨ ᱤᱧ ᱛᱟᱭᱚᱢ ᱥᱮᱫ ᱦᱚᱸᱯᱮ ᱧᱮᱞᱮᱫ ᱠᱚᱣᱟ, ᱩᱱᱟᱹᱜ ᱰᱷᱮᱨ ᱠᱚ ᱫᱩᱲᱩᱵ ᱠᱟᱱᱟ᱾ ᱱᱚᱸᱰᱮ ᱥᱤᱴ ᱨᱮᱭᱟᱜ ᱠᱮᱯᱟᱥᱤᱴᱤ ᱦᱤᱥᱟᱹᱵ ᱛᱮ ᱵᱟᱰᱟᱭ ᱠᱟᱱᱟ ᱵᱚᱞᱮ 10,000 ᱨᱮᱭᱟᱜ ᱥᱤᱴ ᱢᱮᱱᱟᱜᱼᱟ, ᱢᱮᱱᱠᱷᱟᱱ ᱚᱱᱟ ᱠᱷᱚᱱ ᱪᱮᱛᱟᱱ ᱦᱚᱲ ᱢᱮᱱᱟᱜ ᱠᱚᱣᱟ, ᱮᱱᱛᱮ ᱟᱫᱷᱟ ᱫᱚ ᱚᱛ ᱠᱚᱨᱮ ᱠᱚ ᱫᱩᱲᱩᱵ ᱠᱟᱱᱟ᱾ ᱵᱚᱱ ᱧᱮᱞ ᱠᱚᱣᱟ ᱪᱟᱞᱟᱜ ᱦᱤᱡᱩᱜ ᱰᱟᱦᱟᱨ ᱠᱚᱨᱮ ᱠᱚ ᱫᱩᱲᱩᱵ ᱠᱟᱱᱟ᱾ ᱱᱚᱜᱼᱚᱭ ᱯᱮ ᱧᱮᱞᱮᱫ ᱠᱚᱣᱟ ᱥᱮ ᱵᱟᱝ, ᱚᱛ ᱨᱮ ᱛᱤᱱᱟᱹᱜ ᱰᱷᱮᱨ ᱦᱚᱲ ᱠᱚ ᱫᱩᱲᱩᱵ ᱠᱟᱱᱟ, ᱚᱠᱚᱭ ᱯᱟᱴ ᱜᱟᱸᱰᱳ ᱠᱟᱛᱮ ᱟᱨ ᱟᱭᱢᱟ ᱞᱮᱠᱟᱛᱮ᱾ ᱟᱨ ᱥᱤᱴ ᱨᱮᱢᱟ ᱠᱚ ᱫᱩᱲᱩᱵ ᱠᱟᱱ ᱜᱮ, ᱢᱮᱱᱠᱷᱟᱱ ᱚᱛ ᱨᱮᱦᱚᱸ ᱩᱱᱟᱹᱜ ᱜᱮᱠᱚ ᱫᱩᱲᱩᱵ ᱠᱟᱱᱟ᱾ ᱵᱚᱱ ᱧᱮᱞᱮᱫ ᱠᱚᱣᱟ ᱱᱤᱭᱟᱹ ᱥᱤᱲᱦᱤ ᱨᱮ, ᱟᱨᱦᱚᱸ ᱦᱟᱱᱮ ᱪᱮᱛᱟᱱ ᱥᱤᱲᱦᱤ ᱧᱮᱞᱚᱜ ᱠᱟᱱ, ᱚᱸᱰᱮ ᱦᱚᱸ ᱢᱮᱱᱟᱜ ᱠᱚᱣᱟ᱾ ᱛᱚᱵᱮ ᱵᱚᱱ ᱵᱩᱡᱷᱟᱹᱣᱟ 10,000 ᱠᱷᱚᱱ ᱪᱮᱛᱟᱱ ᱱᱚᱣᱟ ᱵᱷᱤᱛᱨᱤ ᱨᱮᱜᱮ ᱢᱮᱱᱟᱜ ᱵᱚᱱᱟ᱾ ᱟᱨ ᱵᱟᱨᱦᱮ ᱨᱮᱢᱟ ᱮᱱᱟᱱᱤᱧ ᱩᱫᱩᱜ ᱟᱵᱚᱱ ᱛᱤᱱᱟᱹᱜ ᱦᱟᱡᱟᱨ ᱦᱟᱡᱟᱨ ᱦᱚᱲ, ᱢᱮᱱᱠᱷᱟᱱ ᱱᱚᱸᱰᱮ ᱜᱮ ᱩᱱᱟᱹᱜ ᱰᱷᱮᱨ ᱦᱚᱲ ᱵᱚᱱ ᱧᱮᱞᱚᱜᱚᱜ ᱠᱟᱱᱟ᱾ ᱛᱚ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱰᱷᱮᱨ ᱦᱚᱲ ᱵᱚᱱ ᱡᱟᱨᱣᱟ ᱟᱠᱟᱱᱟ ᱟᱵᱚ ᱟᱥᱟᱢ ᱨᱮᱱ ᱠᱚ᱾